ᱥᱟᱝᱦᱟᱞᱤ᱾ ᱵᱟᱹᱲᱛᱤ ᱵᱤᱱ ᱞᱤᱧ ᱠᱚᱭ ᱟᱠᱟᱫ ᱵᱤᱱᱟ ᱟᱨ ᱛᱮᱦᱮᱧ ᱚᱱᱟ ᱠᱷᱟᱹᱡᱟᱹᱲᱤ ᱠᱚ ᱵᱤᱱ ᱮᱢ ᱟᱨ ᱛᱤᱱᱟᱹᱜ ᱮᱢ ᱫᱚᱵᱤᱱ ᱮᱢ ᱟᱠᱟᱫᱟ, ᱦᱟᱱᱮ ᱦᱟᱱᱮ ᱱᱤᱛᱚᱜ ᱠᱚ ᱤᱫᱤᱭᱮᱫ ᱛᱟᱦᱮᱸᱫ ᱫᱚ, ᱚᱱᱟ ᱫᱚ ᱟᱹᱞᱤᱧ ᱵᱟᱲᱟᱭ ᱵᱟᱝ᱾ ᱚᱱᱟ ᱫᱚ ᱦᱤᱥᱟᱹᱵ ᱦᱟᱸᱜ ᱞᱮ ᱤᱭᱟᱹ᱾ ᱟᱫᱚ ᱴᱷᱟᱱᱰᱟ ᱨᱮᱱᱟᱜ ᱵᱟᱹᱲᱛᱤ ᱭᱟ, ᱵᱟᱠᱷᱟᱱ ᱥᱚᱵ ᱠᱤᱪᱷᱩ ᱦᱩᱭᱩᱜ ᱛᱟᱢᱟ᱾ ᱭᱟ᱾ ᱦᱮᱸ᱾ ᱛᱟᱨᱯᱚᱨᱮ ᱥᱚᱵ ᱠᱤᱪᱷᱩ᱾ ᱡᱟᱦᱟᱸᱭ ᱥᱟᱛᱴᱤ ᱫᱚ ᱟᱨ ᱚᱱᱟ ᱥᱤᱥᱤᱨ ᱦᱟᱸᱰᱮ ᱚᱱᱟ ᱫᱚ ᱞᱟᱹᱭ ᱦᱩᱭ ᱠᱟᱱᱟ᱾ ᱪᱮᱫ ᱠᱚ ᱞᱟᱹᱭᱟ ᱠᱟᱠᱟ, ᱱᱚᱣᱟ ᱫᱚ ᱴᱩᱢᱟᱹᱝ ᱥᱟᱸᱫᱮᱥ ᱥᱮ ᱪᱮᱫ? ᱴᱩᱢᱟᱹᱝ ᱥᱟᱸᱫᱮᱥ ᱥᱮ ᱪᱮᱫ ᱠᱚ ᱞᱟᱹᱭᱟ ᱱᱚᱣᱟ? ᱱᱚᱣᱟ ᱫᱚ ᱵᱟᱛᱟᱥᱟ᱾ ᱴᱟᱴᱠᱟ ᱢᱤᱥᱴᱤ ᱞᱟᱹᱭ ᱢᱮᱥᱮ᱾ ᱟᱫᱚ ᱚᱱᱟ ᱫᱚ, ᱟᱫᱚ ᱞᱟᱹᱭᱟᱹᱧᱟᱹ ᱛᱚᱵᱮ ᱛᱚ᱾ ᱴᱟᱴᱠᱟ ᱢᱤᱥᱴᱤ᱾ ᱱᱚᱣᱟ ᱫᱚ ᱜᱳᱞ ᱢᱤᱥᱴᱤ᱾ ᱟᱢᱟᱜ ᱵᱚᱦᱚᱜ ᱨᱮ ᱵᱩᱫᱽᱫᱷᱤ ᱜᱮ ᱵᱟᱹᱱᱩᱜ᱾ ᱟᱫᱚ ᱚᱱᱟ ᱛᱮᱜᱮ ᱛᱚ᱾ ᱦᱮᱸ, ᱱᱚᱣᱟ ᱫᱚ ᱪᱟᱯᱴᱟ ᱢᱤᱥᱴᱤ᱾ ᱚ ᱦᱚᱸ, ᱪᱟᱯᱴᱟ ᱢᱤᱥᱴᱤ᱾ ᱪᱟᱯᱴᱟ ᱜᱮ ᱥᱮ ᱵᱟᱝ? ᱪᱟᱯᱴᱟ ᱜᱮ, ᱦᱳᱭ, ᱦᱳᱭ, ᱴᱷᱤᱠ, ᱴᱷᱤᱠ᱾ ᱛᱟᱦᱞᱮ? ᱮᱭ, ᱱᱤᱛ ᱟᱫᱚ ᱵᱚᱱ ᱪᱷᱩᱴᱟᱹᱜ ᱠᱟᱱᱟ᱾ ᱟᱞᱚ ᱛᱤᱱ ᱫᱚᱢ ᱤᱭᱟᱹ ᱥᱮ, ᱚᱱᱟ ᱫᱚ ᱦᱩᱭ ᱟᱪᱪᱷᱟ, ᱤᱭᱟᱹ, ᱚᱱᱟ ᱫᱚ ᱪᱟᱯᱴᱟ ᱢᱤᱥᱴᱤ ᱞᱮ ᱮᱢ ᱠᱮᱭᱟ᱾ ᱫᱟᱜ ᱫᱩᱞ ᱟᱯᱮ᱾ ᱟᱨ ᱱᱚᱣᱟ ᱫᱚ? ᱱᱚᱣᱟ ᱫᱚ ᱜᱳᱞ ᱢᱤᱥᱴᱤ ᱞᱮ ᱮᱢ ᱠᱮᱭᱟ᱾ ᱤᱭᱟᱹ, ᱥᱟᱹᱨᱤ᱾ ᱚᱱᱟ ᱚᱠᱟ ᱥᱮᱫ ᱯᱮ ᱵᱚᱥᱛᱟᱭᱟ, ᱚᱱᱟ ᱱᱤᱛᱚᱜ ᱤᱭᱟᱹ ᱜᱚᱫ ᱯᱮ᱾ ᱟᱨ ᱵᱟᱝ, ᱦᱟᱱᱛᱮ, ᱦᱟᱱᱛᱮ, ᱦᱟᱱᱟ, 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 ᱚᱱᱟ ᱤᱫᱤ, ᱤᱫᱤ ᱠᱟᱛᱮ ᱚᱱᱛᱮ ᱨᱮ ᱪᱟᱞᱟᱜ, ᱢᱤᱫ ᱵᱟᱨ ᱦᱚᱲ ᱪᱟᱞᱟᱜ ᱯᱮ᱾ ᱥᱮ ᱪᱮᱫ? ᱚᱸᱰᱮ ᱠᱷᱟᱱ ᱫᱚ ᱚᱱᱟ ᱫᱟᱜ ᱦᱚᱸ ᱥᱩᱨ ᱜᱮᱭᱟ, ᱚᱱᱟ ᱤᱭᱟᱹ ᱨᱮ ᱢᱮᱱᱟᱜ ᱟᱠᱟᱫᱟ᱾ ᱟᱨ ᱦᱚᱭ ᱠᱟᱹᱡ ᱵᱮᱥᱤ ᱧᱚᱜ᱾ ᱟᱯᱮ ᱦᱟᱱᱟ ᱠᱚᱫᱚ ᱟᱞᱚᱢ ᱨᱚᱲᱟ ᱟᱢ ᱫᱚ᱾ ᱟᱢ ᱡᱟᱦᱟᱸ ᱠᱚ, ᱚᱱᱟ ᱫᱚ ᱜᱳᱞ ᱢᱤᱥᱴᱤ᱾ ᱜᱳᱞ ᱢᱤᱥᱴᱤ᱾ ᱦᱮᱸ, ᱱᱚᱣᱟ ᱫᱚ ᱟᱨ ᱪᱮᱫ ᱢᱤᱥᱴᱤ? ᱱᱚᱣᱟ ᱦᱚᱸ ᱜᱳᱞ ᱫᱚ ᱜᱳᱞ ᱜᱮᱭᱟ ᱱᱟ, ᱟᱫᱚ ᱚᱱᱟ ᱫᱚ ᱥᱟᱠᱟᱢ ᱨᱮ ᱢᱮᱱᱟᱜ ᱟᱠᱟᱫᱟ ᱱᱟ, ᱦᱮᱲᱮᱢ ᱢᱤᱥᱴᱤ᱾ ᱱᱚᱣᱟ ᱫᱚ ᱦᱩᱭᱩᱜ ᱠᱟᱱᱟ ᱪᱮᱫ, ᱠᱚᱢᱞᱟ ᱞᱮᱵᱩ᱾ ᱦᱚᱸ, ᱞᱟᱹᱭᱮᱫ ᱛᱟᱦᱮᱱᱟ ᱡᱟᱢᱵᱤ᱾ ᱠᱚᱢᱞᱟ ᱢᱤᱥᱴᱤ᱾ ᱤᱧ ᱫᱩᱧ ᱞᱟᱹᱭᱮᱫ ᱛᱟᱦᱮᱱᱟ ᱡᱟᱢᱵᱤ᱾ ᱡᱟᱢᱵᱤ ᱫᱚ ᱦᱮᱸᱫᱮ ᱜᱮᱭᱟ᱾ ᱟᱫᱚ ᱪᱮᱫ ᱮᱢ ᱱᱩᱠᱩ ᱢᱮᱛᱟ ᱠᱚᱣᱟ, ᱧᱮᱞ ᱵᱟᱝ ᱠᱚ ᱟᱫᱚ ᱵᱟᱢ ᱞᱟᱹᱭ ᱟᱞᱮᱭᱟ ᱥᱮ, ᱪᱮᱫ? ᱚᱱᱟ ᱠᱚᱜᱮ ᱛᱚ᱾ ᱭᱟ, ᱯᱮᱸᱭᱟᱡᱽ ᱵᱟᱲᱜᱮ ᱥᱟᱢᱵᱟᱣ ᱵᱤᱱ᱾ ᱯᱮᱸᱭᱟᱡᱽ ᱠᱚ, ᱨᱟᱹᱥᱩᱱ, ᱤᱭᱟᱹ ᱠᱚ᱾ ᱟᱫᱚ ᱱᱚᱣᱟ ᱫᱚ ᱪᱮᱫ ᱛᱮᱯᱮ ᱛᱚᱯᱚᱞ ᱠᱮᱜᱼᱟ? ᱦᱮᱸ? ᱪᱮᱫ ᱛᱮᱯᱮ ᱛᱚᱯᱚᱞ ᱠᱮᱜᱼᱟ? ᱱᱚᱣᱟ ᱫᱚ ᱥᱟᱠᱟᱢ, ᱢᱟᱱᱮ ᱥᱟᱨᱡᱚᱢ ᱥᱟᱠᱟᱢ, ᱯᱟᱛᱲᱟ ᱟᱠᱟᱫ ᱛᱮ᱾ ᱦᱮᱸ᱾ ᱯᱟᱛᱲᱟ ᱪᱮᱫ ᱞᱮᱠᱟ ᱯᱮ ᱵᱮᱱᱟᱣ ᱠᱮᱜᱼᱟ? ᱟᱫᱚ ᱯᱟᱛᱲᱟ ᱫᱚ ᱟᱞᱮ ᱫᱚ ᱵᱟᱞᱮ ᱵᱮᱱᱟᱣ ᱟᱠᱟᱫᱟ᱾ ᱡᱟᱦᱟᱸᱭ ᱠᱚ ᱵᱮᱱᱟᱣ ᱟᱠᱟᱫ᱾ ᱟᱭᱳ ᱦᱚᱲ ᱠᱚ ᱵᱮᱱᱟᱣ ᱟᱭᱳ ᱦᱚᱲ ᱠᱚ ᱵᱮᱱᱟᱣ ᱟᱠᱟᱫ, ᱦᱳᱭ᱾ ᱯᱟᱹᱴᱤ ᱠᱟᱛᱮ᱾ ᱦᱳᱭ, ᱯᱟᱹᱴᱤ ᱠᱟᱛᱮ ᱠᱚ ᱮᱢ᱾ ᱟᱢ ᱵᱟᱢ ᱞᱟᱹᱭ ᱫᱟᱲᱮᱭᱟᱜᱼᱟ, ᱟᱫᱚ ᱪᱮᱫ ᱞᱮᱠᱟ ᱢᱤᱫ ᱫᱤᱱᱮᱢ ᱢᱟᱹᱡᱷᱤ ᱥᱚᱡᱟ ᱢᱟᱹᱡᱷᱤ ᱟᱨᱠᱤ᱾ ᱩᱱᱤ ᱱᱚᱰᱮ ᱜᱟᱯᱟᱞ ᱛᱟᱦᱮᱸ ᱫᱚ ᱛᱟᱦᱮᱸ ᱦᱩᱭᱩᱜ ᱠᱟᱱ ᱜᱮᱭᱟ᱾ ᱟᱫᱚ ᱪᱮᱫ ᱛᱟᱦᱞᱮ ᱪᱟᱨᱮᱡ ᱛᱮᱯᱮ ᱯᱟᱹᱴᱤ ᱞᱮᱫ ᱛᱟᱦᱮᱸᱫ? ᱱᱤᱢ ᱪᱟᱨᱮᱡ ᱛᱮ᱾ ᱥᱮᱱ ᱟᱹᱭᱩᱵ ᱛᱚ, ᱥᱮᱱ, ᱥᱮᱱ᱾ ᱦᱮᱸ, ᱰᱟᱝᱨᱟ ᱪᱟᱨᱮᱡ ᱛᱮ᱾ ᱦᱚᱸ, ᱛᱤᱠᱤᱱ ᱛᱮᱫᱚ ᱠᱚ ᱥᱮᱴᱮᱨᱚᱜᱼᱟ᱾ ᱱᱤᱢ ᱪᱟᱨᱮᱡ, ᱰᱟᱝᱨᱟ ᱪᱟᱨᱮᱡ ᱫᱚ ᱰᱟᱝᱨᱟ ᱪᱟᱨᱮᱡ ᱛᱮᱦᱚᱸ ᱠᱚ ᱯᱟᱹᱴᱤ ᱜᱮᱭᱟ᱾ ᱛᱚ ᱚᱱᱟ ᱫᱚ ᱚᱥᱛᱨᱚ ᱛᱚ ᱵᱚᱠᱟ ᱜᱮᱭᱟ᱾ ᱵᱟᱝ, ᱵᱟᱝ, ᱟᱫᱚ ᱚᱱᱟ ᱫᱚ ᱫᱮᱥ ᱜᱩᱱ ᱵᱷᱮᱥ ᱟᱨ ᱨᱟᱡᱟ ᱜᱩᱱᱮ ᱯᱚᱨᱡᱟ᱾ ᱫᱮᱥ ᱜᱩᱱ ᱵᱷᱮᱥ ᱫᱚ ᱵᱟᱝ, ᱨᱟᱡᱟ ᱜᱩᱱ ᱯᱚᱨᱡᱟ ᱫᱚ ᱵᱟᱝ ᱠᱟᱱᱟ᱾ ᱱᱚᱣᱟ ᱵᱟᱯᱞᱟ ᱨᱮᱱᱟᱜ ᱥᱟᱨᱟᱢ ᱡᱚᱨᱚᱢ ᱮᱱᱟᱝ ᱨᱮ ᱡᱚᱠᱷᱚᱱ ᱥᱩᱱᱩᱢ ᱥᱟᱥᱟᱝ ᱚᱡᱚᱜ ᱠᱷᱚᱱᱟᱜ ᱡᱟᱦᱟᱸ ᱠᱚ ᱞᱮᱠᱷᱟ ᱡᱚᱠᱷᱟ ᱟᱠᱟᱫ ᱫᱚ ᱯᱟᱹᱦᱤᱞ ᱦᱟᱯᱲᱟᱢ ᱠᱚ, ᱦᱮᱸ, ᱡᱮᱢᱚᱱ ᱵᱟᱪᱷᱟᱭ ᱥᱟᱥᱟᱝ, ᱵᱟᱪᱷᱟᱭ ᱦᱚᱞᱩᱫ, ᱵᱟᱹᱴᱤ ᱛᱮ, ᱡᱮᱢᱚᱱ ᱟᱫᱚ ᱵᱟᱝᱞᱟ ᱛᱮ ᱞᱟᱹᱭ ᱠᱚ ᱵᱟᱠᱷᱟᱱ ᱟᱵᱚ ᱦᱚᱲ ᱵᱷᱟᱥᱟ ᱛᱮ ᱢᱮᱱᱟᱜᱼᱟ᱾ ᱚᱱᱟ ᱫᱚ ᱟᱵᱚ ᱦᱚᱲ ᱛᱮᱵᱚᱱ ᱞᱟᱹᱭᱟ᱾ ᱦᱚᱲ ᱛᱮ ᱦᱳᱭ, ᱢᱮᱱᱟᱜᱼᱟ᱾ ᱵᱟᱪᱷᱟᱣ ᱥᱟᱥᱟᱝ ᱨᱤᱫ ᱨᱤᱫ ᱛᱮ ᱟᱨᱠᱤ᱾ ᱵᱚᱨᱮᱨ ᱮᱸᱜᱟᱛ ᱵᱚᱨᱮᱨ ᱟᱯᱟᱛ, ᱦᱮᱸ, ᱰᱟᱝᱨᱟ ᱵᱩᱨᱩ ᱪᱟᱞᱟᱜ ᱵᱤᱱ, ᱰᱟᱝᱨᱟ ᱪᱟᱨᱮᱡ ᱟᱹᱜᱩᱭ ᱵᱤᱱ, ᱦᱮᱸ, ᱵᱟᱪᱷᱟᱣ ᱥᱟᱠᱟᱢ ᱯᱷᱩᱲᱩᱜ ᱵᱤᱱ, ᱦᱮᱸ, ᱵᱟᱪᱷᱟᱣ ᱥᱟᱥᱟᱝ ᱨᱤᱫ ᱠᱟᱛᱮ ᱯᱷᱩᱲᱩᱜ ᱨᱮ ᱫᱚᱦᱚᱭ ᱵᱤᱱ᱾ ᱚᱱᱟ ᱯᱷᱩᱲᱩᱜ, ᱦᱮᱸ, ᱡᱚᱲ ᱠᱚᱠᱚ ᱚᱡᱚᱜᱚᱜᱼᱟ᱾ ᱴᱷᱤᱠ ᱥᱮ?